ᱧᱮᱧᱮᱞ ᱢᱮᱫ ᱦᱚᱸ ᱠᱟᱬᱟ ᱜᱮᱭᱟ᱾ ᱰᱤᱥᱮᱢᱵᱚᱨ 22 ᱡᱟᱣ ᱥᱮᱨᱢᱟ ᱜᱮ ᱢᱟᱱᱟᱣᱟ ᱪᱮ ᱵᱚ ᱵᱟᱝᱟ, ᱱᱚᱜᱼᱚ ᱱᱚᱣᱟ ᱪᱮᱛᱟᱱ ᱨᱮᱭᱟᱜ ᱠᱤᱪᱷᱤ ᱠᱞᱟᱨᱤᱴᱤᱧ ᱮᱢ ᱠᱮᱜᱼᱟ᱾ ᱧᱮᱞ ᱢᱟᱵᱚ, ᱠᱚᱱᱴᱨᱳᱵᱷᱟᱨᱥᱤ ᱫᱚ ᱱᱚᱝᱠᱟ ᱜᱮ ᱛᱟᱦᱮᱸ ᱠᱚᱜ ᱜᱮᱭᱟ, ᱪᱤᱠᱟᱹᱛᱮ ᱯᱚᱡᱤᱴᱤᱵᱷ ᱯᱟᱨᱥᱚᱱᱥ ᱠᱚᱫᱚ ᱢᱮᱱᱢᱟ 5% ᱜᱮ ᱢᱮᱱᱟᱜ ᱵᱚᱱᱟ, ᱱᱮᱜᱮᱴᱤᱵᱷ ᱯᱟᱨᱥᱚᱱᱥ ᱢᱮᱱᱢᱮ 90%, ᱟᱨ 5% ᱫᱚ ᱩᱱᱠᱩ ᱠᱚᱱᱯᱷᱤᱭᱩᱡᱽ ᱨᱮᱠᱚ ᱛᱟᱦᱮᱸ ᱠᱚᱜᱼᱟ ᱡᱟᱣ ᱡᱩᱜᱽ ᱨᱮᱜᱮ᱾ ᱱᱚᱣᱟ ᱫᱚ ᱧᱮᱞ ᱢᱟ, ᱡᱮᱦᱮᱛᱩ ᱱᱤᱛᱚᱜᱟᱜ ᱞᱟᱹᱲᱦᱟᱹᱭ ᱫᱚ ᱦᱩᱭᱩᱜ ᱠᱟᱱᱟ ᱠᱟᱜᱚᱡᱽ ᱠᱚᱞᱚᱢ ᱨᱮᱭᱟᱜ ᱞᱟᱹᱲᱦᱟᱹᱭ, ᱚᱱᱟ ᱠᱷᱚᱱ ᱡᱟᱹᱥᱛᱤ ᱫᱚ ᱦᱩᱭᱱᱟ freedom of speech and expression, ᱡᱟᱦᱟᱸᱭ ᱯᱷᱟᱱᱰᱟᱢᱮᱱᱴᱟᱞ ᱨᱟᱭᱤᱴᱥ ᱠᱟᱱᱟ ᱟᱵᱚ ᱠᱚᱱᱥᱴᱤᱴᱤᱭᱩᱥᱚᱱ ᱢᱟᱫᱽᱫᱷᱚᱢ ᱛᱮ, ᱚᱱᱮ ᱚᱱᱟ ᱨᱮᱭᱟᱜ ᱞᱟᱹᱲᱦᱟᱹᱭ ᱠᱟᱱᱟ ᱱᱤᱛᱚᱜ ᱫᱚ ᱠᱟᱜᱚᱡᱽ ᱠᱚᱞᱚᱢ ᱠᱷᱚᱱ ᱦᱚᱸ ᱡᱟᱹᱥᱛᱤ ᱜᱮ᱾ ᱚᱱᱟᱛᱮ ᱢᱤᱫᱴᱟᱝ ᱠᱳᱴᱮᱥᱚᱱᱤᱧ ᱮᱢᱟ ᱵᱟᱨ ᱵᱟᱨ, ᱚᱱᱟ ᱫᱚ ᱦᱩᱭᱩᱜ ᱠᱟᱱᱟ, "Words are mightiest than both pens and swords. Words are mightiest than both pens and swords." ᱟᱲᱟᱝ ᱫᱟᱲᱮ, ᱡᱟᱦᱟᱱᱟᱜ ᱟᱵᱚ ᱟᱞᱟᱝ ᱨᱮᱭᱟᱜ ᱟᱲᱟᱝ ᱫᱟᱲᱮ, ᱟᱲᱟᱝ ᱫᱟᱲᱮ ᱛᱟᱨᱣᱟᱲᱮ ᱟᱨ ᱱᱚᱱᱚᱞ ᱫᱟᱲᱮ ᱠᱷᱚᱱ ᱦᱚᱸ ᱞᱟᱥᱮᱨᱟ ᱟᱨ ᱥᱚᱨᱮᱥᱟ᱾ ᱡᱟᱦᱟᱸ ᱩᱲᱤᱭᱟᱹᱛᱮ ᱱᱚᱣᱟ ᱠᱳᱴᱮᱥᱚᱱ ᱫᱚ ᱦᱩᱭᱩᱜ ᱠᱟᱱᱟ, "ଅସିଠାରୁ ମସିର ତାକତ ବେଶୀ, ମସିଠାରୁ ଭାଷାର ତାକତ ବେଶୀ।" ᱚᱱᱟ ᱫᱚ ᱡᱟᱦᱟᱸ ᱥᱠᱨᱤᱯᱴ ᱛᱮᱜᱮ ᱚᱞᱮᱱ, ᱨᱳᱢᱟᱱ ᱥᱠᱨᱤᱯᱴ ᱛᱮ ᱚᱞᱮᱱ, ᱚᱞᱪᱤᱠᱤ ᱥᱠᱨᱤᱯᱴ ᱛᱮ ᱚᱞᱮᱱ, ᱵᱟᱝᱢᱟ ᱫᱮᱵᱽᱱᱟᱜᱚᱨᱤ ᱥᱠᱨᱤᱯᱴ ᱛᱮ ᱚᱞᱮᱱ, ᱩᱲᱤᱭᱟ ᱥᱠᱨᱤᱯᱴ ᱛᱮ ᱚᱞᱮᱱ, ᱵᱟᱝᱜᱟᱞᱤ ᱥᱠᱨᱤᱯᱴ ᱛᱮ ᱚᱞᱮᱱ, ᱡᱟᱦᱟᱸ ᱥᱠᱨᱤᱯᱴ ᱛᱮᱜᱮ ᱚᱞᱮᱱ᱾ ᱱᱚᱣᱟ ᱞᱮᱠᱟᱛᱮ ᱚᱞᱪᱤᱠᱤ ᱥᱠᱨᱤᱯᱴ ᱢᱟ ᱮᱵᱚᱵ all controversies of the scripts, priority ᱫᱚ ᱚᱞᱪᱤᱠᱤ ᱥᱠᱨᱤᱯᱴ ᱜᱮ ᱮᱢᱟᱜ ᱞᱟᱹᱠᱛᱤ ᱠᱟᱱᱟ᱾ ᱥᱟᱶᱛᱟ ᱨᱮᱭᱟᱜ ᱡᱟᱦᱟᱸ ᱯᱟᱨᱴ ᱛᱟᱦᱮᱱ ᱠᱟᱱᱟ, ᱟᱵᱚ ᱵᱚᱰᱤ ᱨᱮᱭᱟᱜ ᱡᱮᱢᱛᱤ ᱦᱮᱰ ᱢᱤᱫᱴᱟᱝ ᱯᱟᱨᱴ, ᱦᱮᱱᱰ ᱢᱤᱫᱴᱟᱝ ᱯᱟᱨᱴ, ᱵᱨᱮᱱ ᱢᱤᱫᱴᱟᱝ ᱯᱟᱨᱴ, ᱦᱟᱨᱴ ᱢᱤᱫᱴᱟᱝ ᱯᱟᱨᱴ, ᱞᱮᱜᱽ ᱢᱤᱫᱴᱟᱝ ᱯᱟᱨᱴ, ᱚᱱᱠᱟᱜᱮ ᱡᱚᱛᱚ ᱢᱤᱫᱴᱟᱝ, ᱱᱳᱡᱽ ᱢᱤᱫᱴᱟᱝ ᱯᱟᱨᱴ, ᱟᱭ ᱢᱤᱫᱴᱟᱝ ᱯᱟᱨᱴ, ᱤᱭᱟᱨ ᱢᱤᱫᱴᱟᱝ ᱯᱟᱨᱴ, ᱱᱚᱣᱟ ᱢᱟᱣᱩᱛᱷ ᱢᱤᱫᱴᱟᱝ, ᱴᱚᱝ ᱢᱤᱫᱴᱟᱝ, ᱱᱚᱝᱠᱟ ᱯᱟᱨᱴ ᱢᱮᱱᱟᱜᱼᱟ᱾ ᱚᱱᱠᱟᱜᱮ ᱥᱟᱶᱛᱟ ᱨᱮᱭᱟᱜ ᱢᱤᱢᱤᱫᱴᱟᱝ ᱯᱟᱨᱴ ᱠᱟᱱᱟ, ᱥᱟᱭᱮᱱᱥ ᱢᱤᱫᱴᱟᱝ ᱯᱟᱨᱴ, ᱴᱮᱠᱱᱳᱞᱚᱡᱤ ᱢᱤᱫᱴᱟᱝ ᱯᱟᱨᱴ, ᱢᱤᱰᱤᱭᱟ ᱢᱤᱫᱴᱟᱝ ᱯᱟᱨᱴ, ᱵᱟᱝᱢᱟ ᱥᱯᱳᱨᱴᱥ ᱢᱤᱫᱴᱟᱝ ᱯᱟᱨᱴ, ᱠᱟᱞᱪᱟᱨ ᱢᱤᱫᱴᱟᱝ ᱯᱟᱨᱴ, ᱱᱚᱣᱟ ᱫᱚ ᱡᱚᱛᱚ ᱥᱳᱥᱤᱭᱟᱞ ᱨᱮᱭᱟᱜ ᱢᱤᱢᱤᱫᱴᱟᱝ ᱯᱟᱨᱴ ᱠᱟᱱᱟ᱾ ᱛᱮᱱᱩ ᱥᱳᱥᱤᱭᱟᱞ ᱚᱠᱟ ᱞᱮᱠᱟᱛᱮ ᱞᱟᱦᱟᱜᱼᱟ? ᱡᱮᱛᱮᱵᱮ ᱱᱚᱜᱼᱚ ᱱᱚᱣᱟ ᱡᱤᱱᱤᱥ ᱠᱚ ᱞᱟᱦᱟᱜᱼᱟ᱾ ᱠᱤᱱᱛᱩ ᱡᱟᱹᱛᱤ, ᱫᱷᱚᱨᱚᱢ, ᱨᱚᱝᱜᱚ, ᱵᱮᱥᱚ ᱵᱷᱩᱥᱟ, ᱨᱟᱭᱨᱤᱛ, ᱟᱹᱨᱤᱪᱟᱹᱞᱤ, ᱱᱚᱣᱟ ᱠᱚᱛᱮ ᱟᱹᱲᱡᱷᱟᱹᱣ ᱟᱞᱚ ᱵᱚ ᱛᱟᱦᱮᱱ ᱢᱟ᱾ ᱡᱮᱢᱛᱤ ᱟᱹᱲᱡᱷᱟᱹᱜ ᱠᱟᱱᱟ ᱵᱚ ᱫᱷᱚᱨᱚᱢ ᱛᱮ, ᱚᱠᱟ ᱫᱚ ᱤᱧᱟᱹᱜ ᱫᱷᱚᱨᱚᱢ, ᱥᱟᱹᱨᱤ ᱫᱷᱚᱨᱚᱢ ᱪᱮ ᱥᱟᱨᱱᱟ ᱫᱷᱚᱨᱚᱢ, ᱦᱤᱱᱫᱩ ᱪᱮ ᱢᱩᱥᱞᱤᱢ ᱪᱮ ᱤᱥᱟᱹᱭ, ᱚᱠᱟ ᱫᱷᱚᱨᱚᱢ ᱛᱤᱧ ᱤᱧᱟᱹᱜ, ᱚᱱᱟ ᱨᱮᱫᱚ ᱟᱹᱲᱡᱷᱟᱹᱣ ᱨᱮ ᱵᱚᱞᱚᱱ ᱵᱟᱝ ᱞᱟᱹᱠᱛᱤ᱾